ᱡᱚᱦᱟᱨ ᱜᱮ ᱥᱟᱱᱟᱢ ᱠᱚ, ᱟᱹᱞᱤᱧ ᱜᱮ ᱞᱟᱠᱷᱢᱟᱱ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱᱟᱜ ᱮᱛᱚᱦᱚᱵ ᱠᱮᱜᱼᱟ ᱵᱚᱱ ᱛᱮᱦᱮᱧ ᱨᱚᱱᱚᱲ ᱨᱮᱱᱟᱜ ᱟᱨ ᱢᱤᱫ ᱡᱚᱠᱷᱮᱡ᱾ ᱢᱟ ᱮᱱᱠᱷᱟᱱ ᱟᱫᱚ ᱱᱚᱣᱟ ᱢᱟᱲᱟᱝ ᱨᱮᱵᱚᱱ ᱧᱮᱞ ᱟᱠᱟᱫ ᱜᱮᱭᱟ ᱧᱩᱱᱩᱢ ᱩᱧᱩᱢ ᱠᱟᱱᱣᱟ, ᱜᱩᱱᱩᱱ ᱛᱚᱱᱚᱞ ᱛᱚᱱᱚᱢ, ᱟᱨ ᱛᱮᱦᱮᱧ ᱫᱚᱵᱚᱱ ᱧᱮᱞᱟ ᱜᱟᱹᱱᱟᱹᱴ ᱯᱟᱹᱨᱤᱥ ᱟᱹᱲᱟᱹ᱾ ᱢᱟ ᱮᱱᱠᱷᱟᱱ ᱱᱚᱣᱟ ᱜᱟᱹᱱᱟᱹᱴ ᱯᱟᱹᱨᱤᱥ ᱟᱹᱲᱟᱹ ᱮᱛᱚᱦᱚᱵ ᱢᱟᱲᱟᱝ ᱨᱮ ᱥᱟᱱᱟᱢ ᱠᱚ ᱟᱨᱦᱚᱸ ᱱᱮᱦᱚᱨ, ᱡᱟᱦᱟᱸᱭ ᱠᱚ ᱱᱟᱣᱟ ᱜᱮᱵᱚᱱ ᱧᱮᱞᱮᱜᱼᱟ ᱟᱨ ᱵᱟᱝᱢᱟ ᱵᱟᱵᱚᱱ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱢᱟ ᱟᱨ ᱞᱟᱭᱤᱠ ᱢᱟ, ᱠᱚᱢᱮᱱᱴ ᱢᱟ᱾ ᱢᱟ ᱮᱱᱠᱷᱟᱱ ᱛᱮᱦᱮᱧ ᱵᱚᱱ ᱧᱮᱞᱟ ᱜᱟᱹᱱᱟᱹᱴ ᱯᱟᱹᱨᱤᱥ ᱟᱹᱲᱟᱹ ᱫᱚ ᱪᱮᱫ ᱠᱚ ᱢᱮᱛᱟᱜᱼᱟ᱾ ᱧᱮᱞᱟᱵᱚᱱ, ᱜᱟᱹᱱᱟᱹᱴ ᱯᱟᱹᱨᱤᱥ ᱟᱹᱲᱟᱹ ᱫᱚ ᱤᱝᱞᱤᱥ ᱛᱮᱠᱚ ᱢᱮᱛᱟᱜ ᱠᱟᱱᱟ ᱯᱨᱮᱯᱳᱡᱤᱥᱚᱱ᱾ ᱯᱨᱮᱯᱳᱡᱤᱥᱚᱱ, ᱯᱨᱮᱯᱳᱡᱤᱥᱚᱱ ᱡᱟᱦᱟᱸ ᱞᱮᱠᱟ in, to, in, at, ᱚᱱᱟ ᱞᱮᱠᱟᱜᱮ ᱱᱚᱰᱮ ᱦᱚᱸ ᱢᱮᱱᱟᱜᱼᱟ ᱨᱮ, ᱚᱠᱟᱨᱮ, ᱚᱠᱟ ᱠᱷᱚᱱ, ᱠᱷᱚᱱ, ᱡᱚᱠᱷᱚᱱ, ᱠᱷᱚᱱ, ᱫᱟᱨᱮ ᱠᱷᱚᱱ, ᱨᱮ, ᱚᱠᱟᱨᱮ, ᱨᱤᱱᱤᱡ, ᱨᱮ, ᱨᱤᱱᱤᱡ, ᱛᱮ, ᱛᱮᱭᱟᱜ, ᱚᱱᱮ ᱚᱱᱠᱟᱱᱟᱜ ᱠᱚ ᱱᱚᱸᱰᱮ ᱫᱚ ᱱᱟᱦᱟᱜ ᱞᱟᱜᱟᱛᱚᱜ ᱠᱟᱱᱟ᱾ ᱟᱫᱚ ᱱᱚᱣᱟ ᱫᱚ ᱢᱤᱫᱴᱟᱝ ᱧᱩᱱᱩᱢ ᱯᱟᱹᱨᱤᱥ ᱟᱹᱲᱟᱹ ᱟᱨ ᱩᱧᱩᱢ ᱯᱟᱹᱨᱤᱥ ᱟᱹᱲᱟᱹ ᱨᱮᱱᱟᱝ, ᱚᱱᱟ ᱧᱩᱱᱩᱢ ᱯᱟᱹᱨᱤᱥ ᱟᱨ ᱩᱧᱩᱢ ᱯᱟᱹᱨᱤᱥ ᱨᱮᱭᱟᱜ ᱛᱚᱸᱜᱮ ᱛᱮᱫ ᱠᱟᱱᱟ᱾ ᱢᱤᱫᱴᱟᱝ ᱟᱹᱲᱟᱹ ᱢᱮᱱᱟᱜ ᱛᱩᱞᱩᱡ ᱟᱨ ᱢᱤᱫᱴᱟᱝ ᱟᱹᱲᱟᱹ ᱜᱟᱹᱴ ᱢᱤᱫ ᱨᱮᱱᱟᱝ ᱮ ᱠᱟᱹᱢᱤ ᱠᱟᱱᱛᱮ ᱱᱚᱣᱟ ᱫᱚ ᱜᱟᱹᱱᱟᱹᱴ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱟᱫᱚ ᱱᱚᱜᱼᱚᱭ, ᱚᱱᱟ ᱫᱚ ᱱᱚᱜᱼᱚᱭ ᱱᱟᱦᱟᱜ ᱵᱚ ᱢᱮᱱ ᱠᱮᱜᱼᱟ ᱨᱮ, ᱚᱱᱟ ᱫᱚ ᱚᱠᱟᱨᱮ? ᱨᱮ, ᱨᱤᱱᱤᱡ, ᱛᱮ, ᱛᱮᱭᱟᱜ, ᱫᱟᱨᱮ ᱠᱷᱚᱱ, ᱵᱟᱠᱷᱟᱱ ᱨᱤᱱᱤᱡ, ᱨᱤᱱᱤᱡ, ᱚᱱᱮ ᱚᱱᱠᱟᱱᱟᱜ ᱡᱟᱦᱟᱸ ᱨᱮ ᱱᱟᱦᱟᱜ ᱵᱚᱱ ᱞᱟᱜᱟᱣ ᱛᱮᱜᱼᱟ᱾ ᱚᱱᱟ ᱫᱚ ᱚᱠᱟ ᱞᱟᱜᱟᱛᱚᱜ ᱠᱟᱱᱟ? ᱚᱠᱟᱨᱮ ᱪᱚ ᱧᱩᱱᱩᱢ ᱯᱟᱹᱨᱤᱥ ᱨᱮ ᱞᱟᱜᱟᱣ ᱠᱟᱱᱟ, ᱚᱠᱟ ᱨᱮ ᱪᱚ ᱩᱧᱩᱢ ᱯᱟᱹᱨᱤᱥ ᱨᱮ ᱞᱟᱜᱟᱣ ᱠᱟᱱᱟ᱾ ᱧᱩᱱᱩᱢ ᱯᱟᱹᱨᱤᱥ ᱨᱮ ᱚᱠᱟ ᱫᱚ ᱢᱟᱱᱮ ᱚᱠᱚᱭ ᱴᱷᱮᱱ, ᱵᱟᱝᱟ ᱩᱱᱤ ᱴᱷᱮᱱ ᱪᱮ ᱱᱩᱭ ᱴᱷᱮᱱ, ᱚᱱᱮ ᱚᱱᱠᱟᱱᱟᱜ ᱠᱚ, ᱚᱱᱟ ᱧᱩᱱᱩᱢ ᱟᱨ ᱩᱧᱩᱢ᱾ ᱧᱩᱱᱩᱢ ᱠᱷᱟᱱ ᱧᱩᱛᱩᱢ ᱟᱛᱮ ᱦᱩᱭᱩᱜ ᱠᱟᱱᱟ, ᱩᱧᱩᱢ ᱠᱷᱟᱱ ᱫᱚ ᱧᱩᱛᱩᱢ ᱵᱟᱝ ᱠᱟᱛᱮ ᱦᱟᱹᱱᱤ ᱱᱟᱹᱭ, ᱚᱱᱮ ᱚᱱᱠᱟ ᱦᱩᱭᱩᱜ ᱠᱟᱱᱟ᱾ ᱟᱫᱚ ᱚᱱᱮ ᱧᱩᱱᱩᱢ ᱯᱟᱹᱨᱤᱥ ᱟᱨ ᱩᱧᱩᱢ ᱯᱟᱹᱨᱤᱥ ᱴᱷᱮᱱ ᱱᱚᱣᱟ ᱫᱚ ᱞᱟᱜᱟᱛᱚᱜ ᱠᱟᱱᱟ᱾ ᱱᱚᱣᱟ ᱨᱮ, ᱨᱤᱱᱤᱡ, ᱨᱤᱱᱤᱡ, ᱛᱮ, ᱛᱮᱭᱟᱜ, ᱚᱱᱮ ᱚᱱᱠᱟᱱᱟᱜ ᱠᱟᱛᱷᱟ᱾ ᱟᱫᱚ ᱚᱱᱟᱛᱮ ᱢᱤᱫᱴᱟᱝ ᱟᱹᱲᱟᱹ ᱢᱮᱱᱟᱜ ᱛᱩᱞᱩᱡ ᱟᱨ ᱢᱤᱫᱴᱟᱝ ᱟᱹᱲᱟᱹ ᱚᱸᱰᱮ ᱜᱟᱹᱴ ᱢᱤᱫᱚᱜ ᱠᱟᱱ ᱠᱷᱟᱹᱛᱤᱨ ᱛᱮ ᱱᱚᱣᱟ ᱫᱚ ᱜᱟᱹᱱᱟᱹᱴ ᱯᱟᱹᱨᱤᱥ ᱟᱹᱲᱟᱹ ᱵᱚᱱ ᱢᱮᱛᱟᱜ ᱠᱟᱱᱟ᱾ ᱵᱩᱡᱷᱟᱹᱣ ᱡᱟᱦᱟᱱ ᱠᱟᱜᱼᱟ ᱵᱚᱱ ᱯᱟᱞᱮᱫ? ᱢᱟ ᱮᱱᱠᱷᱟᱱ ᱡᱟᱦᱟᱸ ᱨᱮ ᱡᱩᱫᱤ ᱮᱴᱠᱮᱴᱚᱬᱮ ᱛᱟᱦᱮᱱ ᱠᱷᱟᱱ ᱵᱩᱡᱷᱟᱹᱣ ᱨᱮ ᱠᱚᱢᱮᱱᱴ ᱟᱵᱚᱱ, ᱟᱨᱦᱚᱸ ᱫᱚᱦᱲᱟ ᱱᱟᱯᱟᱭ ᱚᱠᱚᱡ ᱛᱮ ᱟᱨᱦᱚᱸ ᱵᱚᱱ ᱢᱮᱱᱟ, ᱟᱹᱣᱨᱤ ᱵᱚᱱ ᱵᱩᱡᱷᱟᱹᱣ ᱫᱷᱟᱹᱵᱤᱡ ᱱᱚᱝᱠᱟ ᱜᱮ ᱢᱮᱱ ᱟᱠᱟ ᱜᱮᱵᱚᱱ ᱛᱟᱦᱮᱱᱟ᱾ ᱢᱟ ᱮᱱᱠᱷᱟᱱ ᱵᱩᱡᱷᱟᱹᱣ ᱡᱟᱦᱟᱱ ᱠᱟᱜᱼᱟ ᱵᱚᱱ ᱟᱥᱚᱜ ᱠᱟᱹᱱᱟᱹᱧ᱾ ᱟᱫᱚ ᱛᱮᱦᱮᱧ ᱫᱚ ᱱᱤᱱᱟᱹᱜ ᱨᱮᱜᱮ ᱵᱚᱱ ᱢᱩᱪᱟᱹᱫᱟ᱾ ᱟᱫᱚ ᱛᱟᱺᱜᱤ ᱛᱟᱲᱟᱜ ᱛᱟᱦᱮᱱ ᱢᱟ, ᱱᱚᱣᱟ ᱛᱟᱭᱚᱢ ᱵᱚᱱ ᱧᱮᱞᱟ ᱦᱟᱱᱟᱣ ᱯᱟᱹᱨᱤᱥ ᱟᱹᱲᱟᱹ ᱫᱚ ᱪᱮᱫ᱾ ᱢᱟ ᱮᱱᱠᱷᱟᱱ ᱛᱮᱦᱮᱧ ᱫᱚ ᱱᱤᱱᱟᱹᱜ ᱨᱮᱜᱮ ᱵᱚᱱ ᱢᱩᱪᱟᱹᱫᱟ᱾ ᱡᱚᱦᱟᱨ᱾